ᱜᱟᱛᱮ᱾ ᱪᱟᱞᱟᱜ ᱠᱟᱹᱱᱟᱹᱧ᱾ ᱟᱢ ᱜᱮᱪᱚᱧ ᱥᱮᱸᱫᱽᱨᱟ ᱵᱟᱲᱟᱭᱮᱫ ᱢᱮ ᱠᱟᱱ, ᱵᱟᱹᱧ ᱧᱟᱢᱮᱫ ᱢᱮ᱾ ᱤᱧ ᱜᱮ? ᱤᱧ ᱫᱚ ᱪᱮᱫ ᱡᱟᱹᱨᱩᱲ ᱥᱮ ᱜᱟᱛᱮ? ᱜᱟᱛᱮ ᱦᱚᱸ, ᱟᱨ ᱢᱤᱫᱴᱮᱡ ᱠᱟᱛᱷᱟᱧ ᱞᱟᱹᱭ ᱟᱢᱟ᱾ ᱪᱮᱫ ᱠᱟᱛᱷᱟ? ᱟᱯᱮ ᱨᱮᱱ ᱩᱱᱤ ᱵᱤᱴᱤ ᱟᱡ ᱵᱟᱵᱟ? ᱦᱮᱸ, ᱪᱤᱠᱟᱹᱭᱮᱱᱟ? ᱩᱱᱤ ᱢᱟ ᱟᱪᱪᱷᱟ, ᱢᱤᱫᱴᱮᱱ ᱠᱚᱞᱮᱡᱽ ᱠᱩᱲᱤ ᱥᱚᱸᱜᱮ ᱮ ᱯᱟᱱᱛᱮ ᱵᱟᱲᱟᱭ ᱠᱟᱱ᱾ ᱟᱨᱮ ᱠᱚᱠᱮ ᱠᱟᱫᱮ, ᱟᱨ ᱡᱤᱱᱥ ᱯᱮᱱᱴ ᱠᱚ ᱦᱚᱨᱚᱜ ᱠᱟᱫᱟ, ᱟᱨ ᱠᱚᱲᱟ ᱦᱚᱲᱟᱜ ᱠᱩᱨᱛᱟᱹ ᱠᱚᱭ ᱦᱚᱨᱚᱜ ᱠᱟᱫᱟ᱾ ᱩᱱᱤ ᱫᱚ ᱠᱚᱞᱮᱡᱚᱜ ᱠᱟᱱᱟ ᱩᱱᱤ ᱠᱩᱲᱤ ᱫᱚ, ᱟᱨ ᱮᱠᱫᱚᱢ ᱟᱹᱰᱤ ᱢᱟᱨᱟᱝ ᱥᱩᱜ ᱦᱚᱸ ᱢᱮᱱᱟᱜ ᱛᱟᱭᱟ᱾ ᱥᱟᱹᱨᱤᱢ ᱢᱮᱱᱫᱟ ᱫᱤᱫᱤ? ᱥᱟᱹᱨᱤᱧ ᱞᱟᱹᱭᱟᱢ ᱠᱟᱱᱟ, ᱧᱮᱞ ᱠᱟᱜ ᱠᱤᱱᱟᱹᱧ ᱢᱮᱫ ᱛᱮ᱾ ᱥᱟᱹᱨᱤᱱᱟᱜ ᱧᱮᱞ ᱠᱟᱜ ᱠᱤᱱᱟ? ᱥᱟᱹᱨᱤᱱᱟᱜ ᱤᱧ ᱧᱮᱞ ᱠᱟᱜ ᱠᱤᱱᱟ᱾ ᱩᱱᱤ ᱵᱟᱵᱟ ᱦᱚᱲ᱾ ᱦᱮᱸ? ᱦᱟᱭ ᱨᱮ, ᱦᱟᱭ ᱨᱮ᱾ ᱟᱫᱚ ᱚᱱᱟᱜᱤᱧ ᱢᱮᱱᱫᱟ, ᱦᱟᱯᱮᱧ ᱞᱟᱹᱭ ᱦᱚᱴᱚᱣᱟᱭᱟ ᱵᱚᱞᱮ, ᱩᱱᱤ ᱵᱤᱴᱤ ᱠᱩᱲᱤ ᱫᱚ ᱵᱟᱰᱟᱭᱟ ᱥᱮ ᱵᱟᱭ ᱵᱟᱰᱟᱭᱟ? ᱛᱤᱥ ᱠᱷᱚᱡ ᱪᱚ ᱮᱲᱮᱭᱮᱫ ᱢᱮ ᱠᱟᱱ᱾ ᱟᱨᱮ, ᱱᱩᱭ ᱫᱚ ᱱᱚᱝᱠᱟ ᱜᱮ ᱮᱲᱮ ᱟᱹᱜᱩᱭᱮᱫᱤᱧ ᱠᱟᱱᱟ, ᱱᱩᱭ ᱵᱟᱵᱟ ᱦᱚᱲ ᱫᱚ᱾ ᱵᱟᱢ ᱵᱩᱡᱽ ᱠᱟᱜ? ᱵᱟᱹᱧ ᱵᱩᱡᱽ ᱠᱟᱜ ᱛᱟᱦᱮᱱᱟ᱾ ᱚᱱᱮᱧ ᱧᱮᱞ ᱠᱮᱫ ᱠᱤᱱ ᱛᱮᱧ ᱞᱟᱹᱭᱟᱫ ᱢᱮᱭᱟ᱾ ᱦᱮᱸ ᱥᱮ ᱫᱤ, ᱵᱩᱜᱤᱢ ᱦᱮᱡ ᱮᱱᱛᱮ ᱟᱢᱮᱢ ᱞᱟᱹᱭ ᱟᱹᱫᱤᱧᱟ ᱮᱱᱛᱮ᱾ ᱦᱮᱸ ᱢᱟ, ᱟᱪᱪᱷᱟ, ᱥᱟᱢᱡᱷᱟᱣᱮᱢ ᱱᱟᱦᱟᱜ᱾ ᱥᱟᱢᱡᱷᱟᱣᱮᱭᱟᱹᱧ ᱱᱩᱭ ᱵᱟᱵᱟ ᱦᱚᱲ ᱫᱚ ᱢᱚᱡᱽ ᱛᱮ᱾ ᱦᱮᱸ ᱢᱟ, ᱟᱫᱚ ᱤᱧ ᱫᱚ ᱪᱟᱞᱟᱜ ᱠᱟᱹᱱᱟᱹᱧ ᱵᱚᱞᱮ ᱦᱟᱱᱟ ᱴᱚᱞᱟ ᱥᱮᱫ᱾ ᱦᱮᱸ, ᱦᱮᱸ, ᱦᱮᱸ ᱢᱟ, ᱪᱟᱞᱟᱜ ᱢᱮ᱾ ᱦᱮᱸ, ᱦᱮᱸ᱾ ᱦᱮᱸ᱾ ᱵᱟᱵᱟ ᱢᱟ, ᱟᱫᱚ ᱩᱱᱤ ᱠᱚᱞᱮᱡᱽ ᱠᱩᱲᱤ ᱥᱚᱸᱜᱮ ᱡᱤᱱᱥ ᱯᱮᱱᱴ ᱮ ᱦᱚᱨᱚᱜ ᱟᱠᱟᱫᱟ ᱟᱨ ᱟᱹᱰᱤ ᱞᱟᱹᱴᱩ ᱥᱩᱜ ᱛᱟᱭ, ᱟᱹᱰᱤ ᱢᱟᱨᱟᱝ ᱪᱚᱥᱢᱟᱭ ᱦᱚᱨᱚᱜ ᱟᱠᱟᱫᱟ᱾ ᱩᱱᱤ ᱥᱚᱸᱜᱮ ᱠᱚᱠᱮ ᱠᱟᱱᱤᱧ ᱧᱮᱞ ᱟᱠᱟᱫᱮ᱾ ᱦᱟᱨᱮ, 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 ᱱᱚᱣᱟ ᱠᱟᱛᱷᱟ ᱟᱸᱡᱚᱢ ᱛᱮ ᱚᱠᱟ ᱞᱮᱠᱟᱧ ᱟᱹᱭᱠᱟᱹᱣ ᱫᱟ ᱫᱤᱫᱤ, ᱵᱟᱝ ᱛᱤᱯᱤᱧ ᱜᱚᱡᱚᱜ ᱞᱮᱠᱟᱧ ᱟᱹᱭᱠᱟᱹᱣ ᱫᱟ, ᱟᱹᱰᱤ ᱨᱟᱸᱜᱟᱣ ᱤᱧ ᱟᱹᱭᱠᱟᱹᱣ ᱮᱫ ᱠᱟᱱᱟ᱾ ᱟᱨ ᱩᱱᱤ ᱠᱩᱲᱤ ᱦᱚᱸ ᱵᱩᱜᱤᱢ ᱠᱩᱥᱤᱭᱟᱭ᱾ ᱦᱟᱨᱮ, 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 ᱱᱩᱭ ᱵᱟᱵᱟ ᱦᱚᱲ ᱤᱱᱟᱹᱜ ᱢᱚᱡᱽ ᱛᱚᱵᱮ ᱤᱱᱟᱹᱜ ᱠᱚᱞᱮᱡᱽ ᱠᱩᱲᱤᱭ ᱧᱟᱢ ᱟᱠᱟᱫᱮᱭᱟ ᱵᱟᱝ? ᱦᱟᱹᱱᱠᱩ, ᱦᱟᱹᱱᱠᱩ, ᱥᱟᱹᱨᱤᱜᱮ, ᱥᱟᱹᱨᱤ ᱜᱮᱠᱚ ᱦᱤᱡᱩᱜ ᱠᱟᱱᱟ᱾ ᱦᱟᱹᱱᱠᱩ ᱯᱮ ᱦᱚᱲ, ᱵᱟᱨ ᱦᱚᱲ ᱛᱮᱠᱤᱱ ᱟᱸᱜᱤᱨ ᱟᱹᱜᱩᱭᱮᱫᱮ ᱠᱟᱱᱟ᱾ ᱱᱤᱱᱟᱹᱜ ᱨᱟᱸᱜᱟᱣ ᱤᱧ ᱟᱹᱭᱠᱟᱹᱣ ᱫᱟ ᱵᱟᱝ, ᱱᱤᱱᱟᱹᱜ ᱨᱟᱸᱜᱟᱣ ᱤᱧ ᱟᱹᱭᱠᱟᱹᱣᱮᱫ ᱠᱟᱱᱟ᱾ ᱥᱟᱹᱨᱤᱜᱮ, ᱟᱹᱰᱤ ᱦᱮᱨᱚ ᱠᱩᱲᱤ, ᱮᱠᱟᱞ ᱥᱩᱫ ᱦᱚᱸ ᱛᱟᱭ ᱟᱹᱰᱤ ᱢᱚᱡᱽ, ᱤᱧ ᱠᱷᱚᱡ ᱟᱹᱰᱤ ᱦᱮᱨᱚ᱾ ᱟᱪᱪᱷᱟ, ᱦᱟᱸᱜ ᱠᱚ ᱦᱮᱡ ᱦᱚᱪᱚᱣᱟᱱ ᱜᱮ, ᱧᱮᱞᱮᱫ ᱠᱚ ᱠᱟᱹᱱᱟᱹᱧ᱾ ᱱᱩᱠᱩᱣᱟᱜ ᱦᱚᱸ ᱦᱟᱛᱟᱣ ᱢᱮ ᱵᱚᱞᱮ᱾ ᱱᱩᱠᱩ ᱦᱚᱸ ᱵᱚᱞᱮ, ᱟᱹᱞᱤᱧ ᱫᱚ ᱞᱚᱵᱷᱟᱣ ᱠᱟᱱᱟᱞᱤᱧ᱾ ᱠᱩᱲᱤ ᱵᱚᱞᱮ ᱵᱟᱝ? ᱥᱟᱱᱟᱢ ᱦᱚᱲ ᱟᱞᱮ ᱜᱮᱞᱮ ᱥᱮᱨᱮᱧ ᱠᱟᱱᱟ᱾ ᱫᱟᱫᱤ᱾ ᱚ, ᱦᱮᱡ ᱱᱟᱢ ᱫᱤ? ᱦᱮᱸ, ᱢᱟ ᱫᱩᱲᱩᱵ ᱢᱮ᱾ ᱦᱮᱸ, ᱫᱩᱲᱩᱵ ᱟᱹᱧ᱾ ᱦᱮᱸ, ᱦᱩᱲᱩᱭ ᱛᱤᱠᱤᱭᱮᱫᱟ᱾ ᱚ, ᱦᱮᱸ, ᱦᱮᱸ᱾ ᱢᱤᱫᱴᱮᱡ ᱠᱟᱛᱷᱟᱧ ᱞᱟᱹᱭ ᱟᱢᱟ ᱴᱤ᱾ ᱪᱮᱫ ᱠᱟᱛᱷᱟ ᱫᱤ? ᱪᱮᱫ ᱛᱮ ᱩᱱᱤ ᱵᱟᱦᱟᱢᱱᱤ ᱟᱡ ᱜᱚᱜᱚ, ᱦᱮᱸ᱾ ᱩᱱᱤ ᱢᱟᱭ ᱞᱟᱹᱭᱟᱹᱧ ᱠᱟᱱ ᱵᱚᱞᱮ, ᱦᱮᱸᱫᱟ ᱴᱤ, ᱚᱱᱛᱮ ᱦᱚᱲ ᱢᱮᱱᱟᱜ ᱠᱚᱣᱟ ᱥᱮ ᱪᱮᱫ ᱚᱱᱟ ᱠᱚᱨᱮ? ᱧᱮᱞ ᱟᱹᱜᱩ ᱠᱚᱣᱟᱢ ᱥᱮ ᱪᱮᱫ? ᱚᱠᱚᱭ ᱪᱚ ᱧᱮᱞ ᱟᱹᱜᱩ ᱠᱚ ᱫᱤᱫᱤ᱾ ᱦᱮᱸ᱾ ᱫᱮᱞᱮ᱾ ᱟᱹᱰᱤ ᱦᱚᱲᱮᱢ ᱧᱮᱞ ᱠᱮᱫ ᱠᱚᱣᱟ? ᱦᱮᱸ, ᱧᱮᱞ ᱠᱮᱫ ᱠᱚᱣᱟᱧ᱾ ᱵᱟᱹᱱᱩᱜ ᱠᱚᱣᱟ ᱚᱱᱟ ᱠᱚᱨᱮ? ᱵᱟᱹᱱᱩᱜ ᱠᱚᱣᱟ, ᱵᱟᱠᱚ ᱧᱮᱞᱚᱜ ᱠᱟᱱᱟ ᱚᱠᱚᱭ ᱦᱚᱸ᱾ ᱦᱮᱸᱥᱮ? ᱦᱮᱸ, ᱵᱟᱹᱱᱩᱜ ᱠᱚᱣᱟ᱾ ᱪᱮᱫ ᱛᱮᱫ ᱴᱤ? ᱱᱚᱸᱰᱮ ᱞᱟᱝ ᱫᱩᱲᱩᱵ ᱞᱮᱱ ᱜᱮ᱾ ᱦᱮᱸ᱾ ᱪᱮᱫ ᱤᱧ ᱞᱟᱹᱭ ᱟᱢᱟ ᱴᱤ? ᱵᱟᱦᱟᱢᱩᱱᱤ ᱟᱡ ᱜᱚᱜᱚ ᱱᱚᱝᱠᱟ ᱵᱚᱞᱮ ᱞᱟᱹᱭᱟᱹᱧ ᱠᱟᱱᱟ᱾ ᱪᱮᱫ ᱞᱟᱹᱭᱟᱢ ᱠᱟᱱᱟ? ᱞᱟᱹᱭᱟᱹᱧ ᱠᱟᱱᱟᱭ ᱵᱚᱞᱮ, ᱟᱞᱮ ᱨᱮᱱ ᱵᱮᱴᱟ ᱟᱡ ᱵᱟᱵᱟ᱾ ᱦᱮᱸ᱾ ᱵᱚᱞᱮ, ᱪᱷᱩᱴᱠᱤ ᱵᱚᱞᱮ ᱧᱟᱢ ᱠᱟᱣᱫᱮᱭᱟ᱾ ᱪᱷᱩᱴᱠᱤ? ᱦᱮᱸ? ᱪᱷᱩᱴᱠᱤ ᱧᱟᱢ ᱠᱟᱣᱫᱮᱭᱟ᱾ ᱦᱮᱸ᱾ ᱦᱮᱸ᱾ ᱟᱫᱚᱭ ᱟᱹᱜᱩ ᱠᱮᱫᱮᱭᱟᱭ᱾ ᱟᱹᱜᱩ ᱠᱟᱛᱮ ᱢᱟᱧ ᱧᱮᱞᱮ ᱠᱟᱱ, ᱠᱚᱭᱚᱜ ᱵᱟᱲᱟᱣᱟᱭ ᱠᱟᱹᱱᱤᱧ᱾ ᱢᱟ ᱪᱚᱭ ᱵᱟᱵᱟ ᱦᱚᱲ ᱠᱟᱱ᱾ ᱵᱟᱵᱟ ᱦᱚᱲ? ᱦᱮᱸ᱾ ᱟᱨ ᱞᱟᱦᱟ ᱛᱮᱢᱟ ᱯᱩᱨᱟᱹ ᱮᱠᱫᱚᱢᱮ, ᱩᱱᱤ ᱵᱟᱦᱟᱢᱩᱱᱤ ᱟᱡ ᱜᱚᱜᱚᱭ ᱞᱟᱹᱭ ᱟᱹᱫᱤᱧᱟ ᱥᱮ? ᱦᱮᱸ᱾ ᱯᱩᱨᱟᱹ ᱮᱠᱫᱚᱢᱤᱧ ᱨᱟᱸᱜᱟᱣᱱᱟ, ᱯᱩᱨᱟᱹᱧ ᱨᱟᱸᱜᱟᱣᱱᱟ, ᱯᱩᱨᱟᱹᱧ ᱮᱫᱽᱨᱮ ᱞᱮᱱᱟ ᱵᱚᱞᱮ᱾ ᱟᱨ ᱦᱮᱡ ᱠᱟᱛᱮ ᱢᱟᱧ ᱧᱮᱞ ᱠᱮᱫᱮ, ᱩᱱᱤ ᱢᱟᱭ ᱵᱟᱵᱟ ᱦᱚᱲ ᱠᱟᱱ᱾ ᱵᱟᱵᱟ ᱦᱚᱲ ᱠᱟᱱᱟ? ᱦᱮᱸ᱾ ᱪᱮᱫ ᱛᱮ ᱱᱚᱝᱠᱟᱭ ᱥᱟᱡᱽ ᱠᱟᱱᱟ ᱵᱟᱝ? ᱦᱮᱸ᱾ ᱮᱠᱟᱞ ᱩᱵ ᱦᱚᱸ ᱢᱮᱱᱟᱜ ᱛᱟᱭᱟ᱾ ᱩᱵ ᱦᱚᱸ? ᱦᱮᱸ, ᱮᱠᱟᱞ ᱱᱚᱝᱠᱟ ᱟᱞᱟᱝ ᱞᱮᱠᱟ ᱜᱮ ᱥᱩᱜ ᱠᱟᱱᱟᱭ᱾ ᱟᱨ ᱵᱚᱞᱮ ᱮᱠᱫᱚᱢ ᱡᱤᱱᱥ ᱯᱮᱱᱴ ᱠᱟᱱᱟᱭ, ᱠᱩᱲᱤ ᱦᱚᱲᱟᱜ ᱜᱮ ᱦᱚᱨᱚᱜ ᱠᱟᱫᱟ᱾ ᱱᱮᱛᱟᱨ ᱫᱚ ᱫᱤ ᱮᱱᱛᱮ ᱡᱩᱜᱽ ᱜᱮ ᱵᱚᱫᱚᱞ ᱮᱱᱟ᱾ ᱟᱪᱪᱷᱟ᱾ ᱦᱮᱸ ᱥᱮ? ᱦᱮᱸ? ᱠᱩᱲᱤ ᱜᱤᱫᱽᱨᱟᱹ ᱦᱚᱸ ᱵᱟᱢ ᱧᱮᱞ ᱠᱚᱣᱟ ᱱᱮᱛᱟᱨ ᱢᱟ, ᱦᱟᱱᱮ ᱠᱚᱲᱟ ᱜᱤᱫᱽᱨᱟᱹ ᱠᱚ ᱦᱚᱨᱚᱜ ᱦᱚᱨᱚᱜ ᱮᱫ ᱠᱟᱱ᱾ ᱦᱮᱸ? ᱦᱮᱸ? ᱠᱚᱲᱟ ᱜᱤᱫᱽᱨᱟᱹ ᱞᱮᱠᱟ ᱫᱚ ᱪᱤᱠᱟ ᱧᱮᱞ ᱴᱷᱤᱠᱮᱭᱟᱢ ᱮᱱᱛᱮ? ᱪᱤᱠᱟ ᱧᱮᱞ ᱴᱷᱤᱠᱮᱭᱟᱢ? ᱦᱮᱸ? ᱥᱟᱹᱨᱤ ᱜᱮ ᱤᱧ ᱦᱚᱸ ᱵᱟᱹᱧ ᱧᱮᱞ ᱴᱷᱤᱠᱮ ᱠᱟᱱ ᱛᱟᱦᱮᱱᱟ᱾ ᱟᱨ ᱵᱚᱞᱮ ᱚᱱᱠᱟ ᱜᱮ ᱦᱚᱨᱚᱜ ᱠᱟᱫᱟᱭ᱾ ᱟᱨ ᱡᱚᱠᱮᱴ ᱦᱚᱸ ᱚᱱᱠᱟ ᱜᱮᱛᱟᱭ᱾ ᱦᱮᱸ? ᱦᱮᱸ? ᱮᱠᱫᱚᱢ ᱞᱟᱦᱟ ᱢᱟ ᱵᱚᱞᱮ ᱧᱮᱞ ᱠᱮᱫᱮ ᱜᱚᱜᱚ ᱦᱚᱲ ᱞᱮᱠᱟ ᱜᱮ ᱮᱱᱛᱮ, ᱠᱩᱲᱤ ᱦᱚᱲ ᱞᱮᱠᱟ ᱜᱮ, ᱮᱠᱟᱞ ᱠᱚᱞᱮᱡᱽ ᱠᱩᱲᱤ ᱞᱮᱠᱟ᱾ ᱦᱮᱸ᱾ ᱦᱮᱸ, ᱚᱱᱠᱟ ᱵᱚᱞᱮ ᱮᱠᱫᱚᱢ ᱤᱧ ᱧᱮᱞ ᱠᱮᱫᱮᱭᱟ᱾ ᱮᱠᱫᱚᱢ ᱤᱧ ᱫᱚ ᱮᱠᱫᱚᱢ ᱯᱩᱨᱟᱹᱧ ᱨᱟᱸᱜᱟᱣ ᱠᱟᱱ ᱛᱟᱦᱮᱱᱟ᱾ ᱦᱮᱸ᱾ ᱨᱟᱸᱜᱟᱣ ᱛᱮ ᱪᱮᱫ ᱞᱮᱠᱟ ᱪᱚᱧ ᱵᱩᱡᱷᱟᱹᱣᱮᱫ ᱠᱟᱱ ᱛᱟᱦᱮᱱᱟ᱾ ᱟᱨ ᱛᱟᱠᱮ ᱧᱮᱞ ᱠᱮᱫᱮ ᱠᱷᱟᱱ, ᱧᱮᱞ ᱠᱮᱫᱮ ᱢᱟᱧ ᱵᱟᱵᱟ ᱦᱚᱲ ᱠᱟᱱᱟ᱾ ᱮᱠᱟᱞ ᱛᱮ ᱥᱩᱫ ᱠᱚ ᱢᱮᱱᱟᱜ ᱛᱟᱭᱟ᱾ ᱦᱮᱸ᱾ ᱟᱨ ᱡᱚᱠᱮᱴ ᱦᱚᱸ ᱚᱱᱠᱟ ᱜᱮ ᱦᱚᱨᱚᱜ ᱠᱟᱫᱟ᱾ ᱦᱮᱸ᱾ ᱟᱨ ᱡᱤᱱᱥ ᱦᱚᱸ ᱚᱱᱠᱟ ᱜᱮ ᱦᱚᱨᱚᱜ ᱠᱟᱫᱟ᱾ ᱚᱱᱠᱟ ᱜᱮ ᱧᱮᱞᱚᱜ ᱠᱟᱱᱟ ᱠᱩᱲᱤ ᱜᱤᱫᱽᱨᱟᱹ ᱞᱮᱠᱟ ᱜᱮ᱾ ᱦᱮᱸ᱾ ᱦᱮᱸ᱾ ᱱᱮᱛᱟᱨ ᱫᱚ ᱮᱠᱫᱚᱢ ᱡᱩᱜᱽ ᱜᱮ ᱵᱚᱫᱚᱞ ᱪᱟᱵᱟᱭᱮᱱᱟ᱾ ᱵᱚᱫᱚᱞ ᱥᱮ? ᱪᱟᱵᱟᱭᱮᱱᱟ, ᱦᱮᱸ? ᱦᱮᱸ? ᱠᱚᱲᱟ ᱦᱚᱲ ᱦᱚᱸ ᱠᱩᱲᱤ ᱞᱮᱠᱟ ᱠᱚ ᱦᱚᱨᱚᱜᱟ᱾ ᱦᱚᱨᱚᱜᱟ᱾ ᱥᱟᱡᱽ ᱵᱟᱡᱚᱜᱼᱟ᱾ ᱦᱮᱸ, ᱦᱮᱸ᱾ ᱦᱮᱸ ᱥᱮ ᱵᱟᱝ? ᱦᱮᱸ᱾ ᱦᱮᱸ? ᱟᱨ ᱠᱩᱲᱤ ᱦᱚᱲ? ᱟᱨ ᱠᱩᱲᱤ ᱦᱚᱲ ᱦᱚᱸ ᱠᱚᱲᱟ ᱞᱮᱠᱟ ᱠᱚ ᱥᱟᱡᱽ ᱵᱟᱡᱚᱜᱼᱟ᱾ ᱦᱮᱸ ᱥᱮ? ᱟᱫᱚ ᱪᱤᱠᱟ ᱧᱮᱞ ᱴᱷᱤᱠᱮᱭᱟᱢ ᱪᱤᱠᱟ ᱧᱮᱞ ᱴᱷᱤᱠᱮᱭᱟᱢ ᱮᱱᱛᱮ? ᱪᱮᱫ ᱛᱮ? ᱟᱫᱚ ᱛᱟᱭᱚᱢ ᱛᱮ ᱩᱱᱤ ᱧᱮᱞ ᱠᱮᱫᱮᱭᱟ᱾ ᱧᱮᱞ ᱠᱮᱫᱮ ᱠᱷᱟᱱ ᱠᱟᱪᱟ ᱠᱟᱛᱮ ᱞᱟᱸᱫᱟ ᱛᱩᱫ ᱮᱱ᱾ ᱦᱮᱸ᱾ ᱦᱮᱸ᱾ ᱟᱫᱚ ᱟᱞᱮ ᱟᱡ ᱵᱟᱵᱟ ᱫᱚ ᱵᱟᱝ ᱫᱚ ᱧᱮᱧᱮᱞ, ᱵᱟᱝ ᱫᱚ ᱧᱮᱧᱮᱞ ᱞᱮᱠᱟ ᱩᱱᱤ ᱫᱚ ᱮᱱᱛᱮ ᱟᱹᱜᱩ ᱟᱠᱟᱫᱮᱭᱟ᱾ ᱟᱫᱚ ᱵᱟᱝ ᱫᱚ ᱧᱮᱞ ᱴᱷᱤᱠ ᱞᱮᱫᱮ, ᱵᱟᱝ ᱫᱚ ᱵᱟᱭ ᱧᱮᱞ ᱴᱷᱤᱠ᱾ ᱟᱫᱚ ᱩᱱᱤ ᱫᱚ ᱵᱟᱝ ᱫᱚ ᱜᱟᱛᱮ ᱠᱚᱲᱟ ᱠᱟᱱ ᱛᱟᱭᱟ᱾ ᱚ, ᱜᱟᱛᱮ ᱠᱚᱲᱟ? ᱦᱮᱸ᱾ ᱦᱮᱸ᱾ ᱟᱫᱚ ᱤᱧ ᱫᱚ ᱵᱟᱹᱧ ᱧᱮᱞ ᱴᱷᱤᱠ ᱞᱮᱫᱮᱭᱟ, ᱧᱮᱞ ᱟᱸᱫᱷᱟᱭᱮᱱᱟᱹᱧ᱾ ᱚ᱾ ᱦᱮᱸ᱾ ᱚ᱾ ᱜᱟᱛᱮ ᱠᱚᱲᱟ ᱠᱟᱱ ᱛᱟᱭᱟᱭ ᱵᱚᱞᱮ᱾ ᱦᱮᱸ, ᱦᱮᱸ᱾ ᱦᱮᱸ, ᱟᱫᱚ ᱤᱧ ᱫᱚᱧ ᱢᱮᱱᱫᱟ, ᱚᱠᱚᱭ ᱠᱩᱲᱤ ᱠᱟᱱᱟᱭ ᱵᱚᱞᱮ? ᱦᱮᱸ, ᱵᱟᱹᱧ ᱧᱮᱞ ᱴᱷᱤᱠ ᱞᱮᱫᱮᱭᱟ, ᱟᱸᱫᱷᱟ᱾